ᱤᱭᱩᱴᱤᱭᱩᱵᱽ ᱨᱮᱱᱟᱜ ᱡᱟᱦᱟᱱ ᱵᱷᱤᱰᱤᱭᱳ ᱵᱮᱠᱜᱨᱟᱣᱩᱱᱰ ᱨᱮ ᱪᱟᱞᱟᱣ ᱥᱟᱱᱟᱭᱮᱫ ᱵᱚᱱ ᱠᱷᱟᱱ, ᱟᱵᱚ ᱤᱭᱩᱴᱤᱭᱩᱵᱽ ᱨᱮ ᱪᱟᱞᱟᱣ ᱦᱩᱭᱩᱜᱼᱟ᱾ ᱤᱭᱩᱴᱤᱭᱩᱵᱽ ᱨᱮ ᱪᱟᱞᱟᱣ ᱛᱟᱭᱚᱢ ᱡᱟᱦᱟᱱᱟᱜ ᱜᱮ ᱢᱤᱫᱴᱮᱱ ᱥᱮᱨᱮᱧ ᱵᱟᱠᱷᱟᱱ ᱵᱷᱤᱰᱤᱭᱳ ᱥᱤᱞᱮᱠᱴ ᱦᱩᱭᱩᱜᱼᱟ᱾ ᱛᱚ ᱱᱤᱭᱟᱹᱴᱟᱝ ᱜᱮ ᱵᱷᱤᱰᱤᱭᱳᱧ ᱥᱤᱞᱮᱠᱴ ᱮᱫᱟ᱾ ᱥᱤᱞᱮᱠᱴ ᱛᱟᱭᱚᱢ ᱱᱮᱴᱣᱟᱨᱠ ᱯᱨᱚᱵᱞᱮᱢ ᱧᱚᱜ ᱜᱮ ᱛᱷᱚᱲᱟ᱾ ᱱᱚᱝᱠᱟ ᱱᱤᱭᱟᱹ ᱵᱷᱤᱰᱤᱭᱳ ᱪᱟᱹᱞᱩ ᱞᱮᱱᱠᱷᱟᱱ ᱞᱟᱛᱟᱨ ᱨᱮ ᱥᱮᱭᱟᱨ ᱚᱯᱥᱮᱱ ᱢᱮᱱᱟᱜ ᱠᱟᱫᱟ᱾ ᱱᱤᱭᱟᱹ ᱥᱮᱭᱟᱨ ᱚᱯᱥᱮᱱ ᱨᱮ ᱚᱛᱟᱭ ᱦᱩᱭᱩᱜᱼᱟ᱾ ᱚᱛᱟ ᱛᱟᱭᱚᱢ ᱱᱚᱝᱠᱟ ᱠᱚᱯᱤ ᱞᱤᱝᱠ ᱦᱤᱡᱩᱜ ᱠᱟᱱᱟ, ᱱᱚᱣᱟᱴᱟᱜ ᱞᱤᱝᱠ ᱠᱚᱯᱤ ᱦᱩᱭᱩᱜᱼᱟ᱾ ᱛᱚ ᱠᱚᱯᱤ ᱛᱟᱭᱚᱢ ᱨᱩᱣᱟᱹᱲ ᱦᱮᱡ ᱠᱟᱛᱮ ᱢᱳᱵᱟᱭᱤᱞ ᱨᱮᱭᱟᱜ ᱵᱨᱟᱣᱡᱟᱨ ᱵᱟᱝᱠᱷᱟᱱ ᱠᱨᱳᱢ ᱠᱷᱚᱱ ᱠᱨᱳᱢ ᱨᱮ ᱪᱟᱞᱟᱣ ᱠᱟᱛᱮ ᱡᱟᱦᱟᱸ ᱵᱚ ᱠᱚᱯᱤ ᱟᱠᱟᱫᱟ ᱚᱱᱟ ᱱᱚᱰᱮ ᱯᱮᱥᱴ ᱦᱩᱭᱩᱜᱼᱟ ᱵᱚᱱ᱾ ᱯᱮᱥᱴ ᱛᱟᱭᱚᱢ ᱳᱠᱮ, ᱳᱠᱮ ᱛᱟᱭᱚᱢ ᱱᱚᱰᱮ ᱦᱚᱸ ᱚᱱᱟ ᱤᱭᱩᱴᱤᱭᱩᱵᱽ ᱜᱮ ᱠᱷᱩᱞᱟᱹᱜᱼᱟ᱾ ᱤᱭᱩᱴᱤᱭᱩᱵᱽ ᱠᱷᱩᱞᱟᱹᱣ ᱛᱟᱭᱚᱢ ᱪᱮᱛᱟᱱ ᱨᱮ ᱡᱟᱦᱟᱸ ᱯᱮᱭᱟ ᱰᱚᱴ ᱧᱮᱞᱚᱜ ᱠᱟᱱᱟ ᱪᱮᱛᱟᱱ ᱩᱛᱟᱹᱨ, ᱚᱱᱟ ᱵᱮᱴᱟᱨᱤ ᱞᱟᱛᱟᱨ ᱨᱮ, ᱚᱱᱟ ᱯᱮᱭᱟ ᱰᱚᱴ ᱨᱮ ᱚᱛᱟᱭ ᱛᱟᱭᱚᱢ ᱱᱚᱣᱟ ᱯᱮᱡᱽ ᱟᱵᱚ ᱰᱮᱥᱠᱴᱚᱯ ᱨᱮᱵᱚ ᱤᱫᱤᱭᱟ᱾ ᱰᱮᱥᱠᱴᱚᱯ ᱥᱟᱭᱤᱴ ᱧᱮᱞᱚᱜ ᱠᱟᱱᱟ ᱞᱟᱛᱟᱨ ᱨᱮ, ᱱᱚᱣᱟᱴᱟᱜ ᱰᱮᱥᱠᱴᱚᱯ ᱨᱮ ᱱᱚᱝᱠᱟ ᱦᱤᱡᱩᱜᱼᱟ᱾ ᱰᱮᱥᱠᱴᱚᱯ ᱨᱮ ᱦᱮᱡ ᱛᱟᱭᱚᱢ ᱱᱤᱛᱚᱝ ᱱᱤᱭᱟᱹ ᱵᱚ ᱪᱟᱹᱞᱩᱭᱟ᱾ ᱪᱟᱹᱞᱩ ᱠᱟᱛᱮ ᱞᱟᱛᱟᱨ ᱨᱮ ᱡᱟᱦᱟᱸ ᱦᱳᱢ ᱨᱮᱱᱟᱜ ᱚᱯᱥᱮᱱ ᱧᱮᱞᱚᱜ ᱠᱟᱱᱟ, ᱚᱱᱟ ᱨᱮ ᱞᱤᱱ ᱦᱩᱭᱩᱜᱼᱟ᱾ ᱛᱚᱧ ᱪᱟᱹᱞᱩᱭᱮᱫᱟ᱾ ᱱᱤᱛᱚᱜ ᱦᱚᱸ ᱱᱮᱴᱣᱟᱨᱠ ᱯᱨᱚᱵᱞᱮᱢᱚᱜ ᱠᱟᱱᱟ᱾ ᱱᱚᱝᱠᱟ ᱡᱟᱦᱟᱱᱟᱜ ᱜᱮ ᱱᱤᱭᱟᱹ ᱪᱟᱹᱞᱩ ᱛᱩᱞᱩᱡ ᱜᱮ ᱟᱵᱚ ᱦᱳᱢ ᱚᱯᱥᱮᱱ ᱨᱮ ᱪᱟᱞᱟᱣ ᱦᱩᱭᱩᱜ ᱛᱟᱵᱚᱱᱟ᱾ ᱛᱚᱧ ᱪᱟᱹᱞᱩᱭᱮᱫᱟ᱾ ᱪᱟᱹᱞᱩ ᱠᱟᱛᱮ ᱱᱚᱝᱠᱟ ᱦᱳᱢ ᱚᱯᱥᱮᱱ ᱨᱮ ᱦᱮᱡ ᱮᱱᱟ᱾ ᱱᱤᱛᱚᱝ ᱫᱚ ᱥᱮᱨᱮᱧ ᱵᱟᱝ ᱦᱩᱭᱩᱜ ᱠᱟᱱᱟ, ᱛᱚᱵᱮ ᱱᱳᱴᱤᱯᱷᱤᱠᱮᱥᱚᱱ ᱨᱮᱵᱚᱱ ᱧᱮᱞ ᱞᱮᱠᱷᱟᱡ ᱜᱮ ᱥᱮᱨᱮᱧ ᱱᱚᱰᱮ ᱠᱚ ᱩᱫᱩᱜᱟ᱾ ᱱᱳᱴᱤᱯᱷᱤᱠᱮᱥᱚᱱ ᱨᱮ ᱱᱚᱜᱼᱚᱭ ᱱᱚᱰᱮ ᱥᱮᱨᱮᱧ ᱨᱮᱭᱟᱜ ᱚᱯᱥᱮᱱ ᱧᱮᱞᱚᱜ ᱠᱟᱱᱟ, ᱱᱚᱰᱮ ᱠᱷᱚᱡ ᱵᱚ ᱪᱟᱹᱞᱩᱭᱟ᱾ ᱟᱨ ᱵᱚᱱᱫᱚ ᱦᱚᱸ ᱵᱚᱱᱫᱚ ᱜᱟᱱᱚᱜᱼᱟ ᱱᱚᱰᱮ ᱠᱷᱚᱡ᱾ ᱱᱚᱜᱼᱚᱭ ᱱᱚᱝᱠᱟ ᱜᱮ ᱟᱵᱚ ᱵᱮᱠᱜᱨᱟᱣᱩᱱᱰ ᱨᱮ ᱥᱮᱨᱮᱧ ᱵᱚ ᱟᱸᱡᱚᱢ ᱫᱟᱲᱮᱭᱟᱜᱼᱟ᱾ ᱤᱭᱩᱴᱤᱭᱩᱵᱽ ᱥᱠᱨᱤᱱ ᱵᱟᱝ ᱚᱱ ᱠᱟᱛᱮ ᱦᱚᱸ, ᱥᱠᱨᱤᱱ ᱱᱚᱝᱠᱟ ᱠᱟᱛᱮ ᱚᱯᱷ ᱞᱮᱠᱷᱟᱱ ᱦᱚᱸ ᱥᱮᱨᱮᱧ ᱦᱩᱭᱩᱜ ᱜᱮᱭᱟ᱾ ᱟᱨ ᱱᱚᱝᱠᱟ ᱡᱟᱦᱟᱱᱟᱜ ᱥᱮᱨᱮᱧ ᱟᱸᱡᱚᱢ ᱟᱸᱡᱚᱢ ᱛᱩᱞᱩᱡ ᱦᱚᱸᱵᱚ ᱪᱟᱞᱟᱣ ᱫᱟᱲᱮᱭᱟᱜ ᱜᱮᱭᱟ ᱡᱟᱦᱟᱱᱟᱜ᱾ ᱛᱚ ᱢᱟ ᱛᱚᱵᱮ ᱡᱚᱦᱟᱨ ᱜᱮ᱾